ᱜᱟᱛᱮᱧ ᱫᱩᱞᱟᱹᱲ ᱞᱮᱫ ᱢᱮᱭᱟ, ᱪᱮᱫᱟᱜ ᱜᱟᱛᱮᱢ ᱵᱟᱹᱜᱤᱭᱟᱹᱫᱤᱧᱟ? ᱱᱩᱱᱟᱹᱜ ᱜᱟᱛᱮᱧ ᱩᱭᱦᱟᱹᱨᱮᱫ ᱢᱮᱭᱟ᱾ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱠᱟᱱᱟ᱾ ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱷᱩᱢᱠᱟ ᱜᱮ ᱦᱩᱭ ᱠᱟᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱧᱮᱞᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ᱾ ᱟᱨ ᱟᱹᱰᱤ ᱢᱚᱡᱽ ᱱᱤᱭᱟᱹ ᱨᱮ ᱟᱹᱰᱤ ᱫᱩᱞᱟᱹᱲ ᱥᱟᱹᱜᱟᱹᱭ ᱛᱮ ᱱᱤᱭᱟᱹ ᱠᱤᱱ ᱥᱮᱨᱮᱧ ᱠᱟᱫᱟ, ᱥᱮ ᱟᱹᱰᱤ ᱢᱚᱡᱽ ᱜᱮ ᱱᱚᱝᱠᱟ ᱵᱷᱤᱰᱤᱭᱳ ᱨᱮ ᱦᱤᱨᱳ ᱦᱤᱨᱳᱭᱤᱱ ᱠᱤᱱ ᱢᱮᱱᱟᱜ ᱠᱤᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱜᱟᱞᱢᱟᱨᱟᱜᱼᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱞᱮ ᱛᱟᱵᱚᱱ ᱜᱮ᱾ ᱪᱮᱫᱟᱜ ᱜᱟᱛᱮᱢ ᱦᱤᱲᱤᱧ ᱠᱤᱫᱤᱧᱟ? ᱥᱮᱫᱟᱭ ᱢᱟ ᱡᱩᱜᱽ ᱨᱮᱧ ᱟᱸᱡᱚᱢ ᱞᱮᱫᱟ ᱦᱟᱭ ᱨᱮ, ᱥᱮᱫᱟᱭ ᱢᱟ ᱡᱩᱜᱽ ᱨᱮᱧ ᱟᱸᱡᱚᱢ ᱞᱮᱫᱟ ᱦᱟᱭ ᱨᱮ, ᱫᱩᱞᱟᱹᱲ, ᱫᱩᱞᱟᱹᱲ ᱰᱟᱹᱰᱤ ᱫᱟᱜ, ᱫᱩᱞᱟᱹᱲ ᱰᱟᱹᱰᱤ ᱫᱟᱜ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱜᱮ ᱠᱟᱱᱟ, ᱢᱚᱱᱮ ᱨᱮᱦᱚᱸ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱚᱱᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫᱟ ᱫᱩᱞᱟᱹᱲ ᱰᱟᱹᱰᱤ ᱫᱟᱜ᱾ ᱛᱚ ᱱᱤᱭᱟᱹ ᱫᱚ ᱵᱟᱱᱟ ᱦᱚᱲᱟᱜ ᱫᱩᱞᱟᱹᱲ ᱦᱩᱭᱩᱜ ᱠᱟᱱᱟ, ᱚᱱᱟ ᱤᱭᱠᱟᱹᱛᱮ ᱱᱤᱝᱠᱟ ᱴᱟᱭᱴᱮᱞ ᱠᱚ ᱮᱢ ᱠᱟᱫᱟ, ᱡᱟᱦᱟᱸ ᱫᱚ ᱫᱩᱞᱟᱹᱲ ᱰᱟᱹᱰᱤ ᱫᱟᱜ᱾ ᱛᱚ ᱱᱤᱭᱟᱹ ᱫᱚ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱵᱤᱥᱟᱞ ᱦᱮᱢᱵᱨᱚᱢ, ᱡᱟᱦᱟᱸ ᱫᱚ ᱡᱚᱛᱚᱣᱟᱜ ᱵᱷᱤᱰᱤᱭᱳ ᱨᱮᱵᱚᱱ ᱧᱮᱞ ᱵᱟᱲᱟ ᱟᱠᱟᱫᱮ ᱜᱮᱭᱟ, ᱥᱟᱶᱛᱮ ᱨᱟᱢᱡᱤᱛ ᱥᱟᱶᱛᱮ ᱠᱷᱩᱥᱵᱩ᱾ ᱛᱚ ᱜᱟᱛᱮ ᱠᱚ, ᱱᱤᱭᱟᱹ ᱫᱚ ᱥᱮᱨᱮᱧ ᱦᱚᱪᱚ ᱠᱟᱫ ᱛᱟᱵᱚᱱᱟ, ᱱᱤᱭᱟᱹ ᱫᱚ ᱨᱟᱡᱩ ᱥᱚᱨᱮᱱ ᱠᱟᱱᱟ, ᱡᱟᱦᱟᱸ ᱫᱚ ᱟᱹᱰᱤ ᱢᱚᱡᱽ ᱢᱚᱡᱽ ᱮ ᱥᱮᱨᱮᱧ ᱛᱟᱵᱚᱱᱟ᱾ ᱛᱚ ᱩᱱᱤ ᱥᱟᱶ ᱨᱟᱡᱩ ᱥᱚᱨᱮᱱ ᱠᱟᱱ ᱛᱟᱵᱚᱱ ᱜᱮᱭᱟ, ᱟᱨ ᱞᱤᱨᱤᱠᱥ ᱫᱚ ᱥᱟᱡᱟᱣ ᱠᱟᱫᱟ ᱨᱟᱠᱮᱥ ᱴᱩᱰᱩ, ᱟᱨ ᱢᱤᱭᱩᱡᱤᱠ ᱮ ᱮᱢ ᱠᱟᱫᱟ CS brother, ᱡᱟᱦᱟᱸ ᱫᱚ ᱫᱩᱢᱠᱟ ᱨᱮ ᱢᱮᱱᱟᱜ ᱛᱟᱵᱚᱱᱟ᱾ ᱪᱮᱫᱟᱜ ᱜᱟᱛᱮᱢ ᱦᱤᱲᱤᱧ ᱠᱤᱫᱤᱧᱟ? ᱥᱮᱫᱟᱭ ᱢᱟ ᱡᱩᱜᱽ ᱨᱮᱧ ᱟᱸᱡᱚᱢ ᱞᱮᱫᱟ ᱦᱟᱭ ᱨᱮ, ᱥᱮᱫᱟᱭ ᱢᱟ ᱡᱩᱜᱽ ᱨᱮᱧ ᱟᱸᱡᱚᱢ ᱞᱮᱫᱟ ᱦᱟᱭ ᱨᱮ, ᱫᱩᱞᱟᱹᱲ, ᱫᱩᱞᱟᱹᱲ᱾ ᱟᱨ ᱰᱟᱭᱨᱮᱠᱴᱚᱨ ᱞᱮᱠᱟᱛᱮ ᱠᱟᱹᱢᱤ ᱠᱟᱫᱟ ᱵᱤᱥᱟᱞ ᱦᱮᱢᱵᱨᱚᱢ ᱜᱮ, ᱟᱨ ᱯᱚᱭᱥᱟ ᱴᱟᱠᱟᱭ ᱠᱷᱚᱨᱪᱟ ᱠᱟᱫᱟ ᱟᱥᱟᱢ ᱢᱚᱱᱮ ᱮᱱᱴᱟᱨᱴᱮᱱᱢᱮᱱᱴ ᱥᱮᱫ ᱠᱷᱚᱱ᱾ ᱛᱚ ᱜᱟᱛᱮ ᱠᱚ, ᱱᱤᱭᱟᱹ ᱫᱚ ᱮᱰᱤᱴ ᱠᱟᱫᱟ, ᱡᱟᱦᱟᱸ ᱫᱚ ᱟᱹᱰᱤ ᱢᱚᱡᱽ ᱠᱚ ᱮᱰᱤᱴ ᱠᱟᱫᱟ, ᱥᱟᱶᱛᱮ ᱰᱚᱵ ᱠᱚ ᱩᱱᱠᱩ ᱰᱚᱵ ᱠᱟᱫᱟ ᱵᱤᱯᱚᱱ ᱢᱩᱨᱢᱩ ᱠᱟᱱ ᱛᱟᱵᱚᱱᱟᱭ᱾ ᱟᱨ ᱱᱤᱭᱟᱹ ᱫᱚ ᱟᱹᱰᱤ ᱥᱟᱨ ᱯᱷᱩᱞ ᱵᱷᱤᱰᱤᱭᱳ ᱦᱚᱸ ᱠᱚ ᱨᱤᱞᱤᱡᱽ ᱛᱟᱵᱚᱱᱟ, ᱡᱟᱦᱟᱸ ᱫᱚ ᱟᱥᱟᱢ ᱢᱚᱱᱮ ᱮᱱᱴᱟᱨᱴᱮᱱᱢᱮᱱᱴ ᱤᱭᱩᱴᱩᱵᱽ ᱢᱤᱫᱴᱮᱡ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱯᱷᱤᱞᱦᱟᱞ ᱱᱤᱛᱚᱜ ᱯᱨᱳᱢᱳ ᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱦᱚᱸ ᱠᱚ ᱨᱤᱞᱤᱡᱽ ᱛᱟᱵᱚᱱᱟ᱾ ᱛᱚ ᱟᱥᱟᱜ ᱠᱟᱹᱱᱟᱹᱧ ᱟᱯᱮ ᱱᱤᱭᱟᱹ ᱵᱷᱤᱰᱤᱭᱳ ᱯᱮ ᱧᱮᱞ ᱜᱮᱭᱟ, ᱟᱨ ᱧᱮᱞ ᱠᱷᱟᱡ ᱯᱮ ᱰᱤᱥᱠᱨᱤᱯᱥᱚᱱ ᱞᱟᱛᱟᱨ ᱨᱮ ᱪᱮᱠ ᱟᱣᱩᱴ ᱛᱟᱵᱚᱱ ᱯᱮ, ᱡᱟᱦᱟᱸ ᱫᱚ ᱱᱤᱛᱚᱜ ᱯᱨᱳᱢᱳ ᱵᱷᱤᱰᱤᱭᱳ ᱢᱮᱱᱟᱜᱼᱟ, ᱯᱷᱤᱞᱦᱟᱞ ᱚᱱᱟ ᱜᱮ ᱧᱮᱞ ᱦᱟᱛᱟᱲ ᱛᱟᱵᱚᱱ ᱯᱮ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ᱾ ᱛᱚ ᱚᱱᱟᱜᱮ ᱟᱯᱮ ᱫᱚᱦᱲᱟ ᱧᱮᱞ ᱛᱟᱵᱚᱱ ᱯᱮ ᱟᱨ ᱤᱱᱡᱚᱭ ᱛᱟᱵᱚᱱ ᱯᱮ, ᱴᱷᱤᱠ ᱜᱮᱭᱟ? ᱟᱨ ᱯᱷᱩᱞ ᱵᱷᱤᱰᱤᱭᱳ ᱧᱮᱞ ᱞᱟᱹᱜᱤᱫ ᱫᱚ ᱟᱥᱟᱢ ᱚᱱᱟ ᱮᱱᱴᱟᱨᱴᱮᱱᱢᱮᱱᱴ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱦᱟᱸᱜ᱾ ᱡᱚᱠᱷᱚᱱ ᱜᱮ ᱚᱱᱟ ᱟᱯᱰᱮᱴ ᱦᱮᱡ ᱵᱚᱱᱟ ᱥᱮ ᱵᱷᱤᱰᱤᱭᱳ ᱠᱚ ᱰᱟᱞᱟᱣᱟ, ᱛᱚ ᱩᱱ ᱡᱚᱠᱷᱚᱱ ᱱᱳᱴᱤᱯᱷᱤᱠᱮᱥᱚᱱ ᱦᱮᱡ ᱵᱚᱱᱟ ᱟᱨ ᱵᱚᱱ ᱧᱮᱞ ᱫᱟᱲᱮᱭᱟᱜᱼᱟ, ᱥᱟᱶᱛᱮ ᱵᱚᱱ ᱤᱱᱡᱚᱭ ᱫᱟᱲᱮᱭᱟᱜᱼᱟ, ᱴᱷᱤᱠ ᱜᱮᱭᱟ? ᱛᱚ ᱱᱚᱜᱼᱚ ᱱᱚᱝᱠᱟ ᱢᱤᱫᱴᱮᱱ ᱟᱯᱰᱮᱴ ᱛᱟᱦᱮᱸ ᱠᱟᱱᱟ, ᱡᱟᱦᱟᱸ ᱫᱚ ᱟᱹᱰᱤ ᱢᱚᱡᱽ ᱜᱤᱧ ᱟᱹᱭᱠᱟᱹᱣ ᱠᱮᱫᱟ᱾ ᱚᱱᱟᱛᱮ ᱛᱮᱦᱮᱧ ᱟᱯᱰᱮᱴ ᱤᱧ ᱞᱟᱹᱭᱟᱫ ᱵᱚᱱ ᱠᱟᱱ ᱛᱟᱵᱚᱱᱟ᱾ ᱛᱚ ᱱᱚᱝᱠᱟ ᱜᱮ ᱰᱮᱞᱤ ᱰᱮᱞᱤ ᱦᱟᱸᱜ ᱱᱚᱝᱠᱟ ᱟᱯᱰᱮᱴ ᱦᱮᱡ ᱵᱟᱲᱟ ᱟᱵᱚᱱᱟ, ᱡᱟᱦᱟᱸ ᱫᱚ ᱟᱹᱰᱤ ᱞᱚᱜᱚᱱ ᱜᱮ ᱦᱟᱸᱜ ᱯᱨᱳᱢᱳ ᱵᱷᱤᱰᱤᱭᱳ ᱠᱚ ᱨᱤᱞᱤᱡᱽ ᱛᱟᱵᱚᱱ ᱠᱷᱟᱡ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱟᱨ ᱪᱮᱱᱮᱞ ᱯᱮ ᱦᱟᱱᱛᱮ ᱱᱟᱛᱮ ᱠᱷᱚᱱ ᱯᱮ ᱦᱮᱡ ᱠᱟᱱ ᱠᱷᱟᱡ ᱫᱚ ᱯᱞᱤᱡᱽ ᱥᱟᱵᱥᱠᱨᱟᱭᱤᱵ ᱛᱟᱵᱚᱱ ᱯᱮ ᱟᱨ ᱱᱚᱝᱠᱟ ᱜᱮ ᱥᱟᱯᱳᱨᱴ ᱜᱚᱲᱚ ᱡᱚᱲᱟᱣᱟ ᱛᱟᱦᱮᱱ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾ ᱧᱟᱯᱟᱢ ᱵᱚᱱ ᱱᱮᱠᱥᱴ ᱟᱯᱰᱮᱴ ᱠᱮ ᱥᱟᱛᱷ᱾ ᱢᱟ ᱛᱚᱵᱮ ᱡᱚᱛᱚ ᱜᱮ ᱡᱚᱦᱟᱨ ᱜᱮ᱾